तो जितने भी भाई लोग मेरे वीडियो देख रहे हैं, बहुत सारे मेरे चैनल पर कमेंट आए हुए हैं कि भैया, आपके वीडियो में इंग्लिश में बोला जा रहा है। एक्चुअली इसका मेन रीज़न ये है कि जो यूट्यूब है ना, वो यूट्यूब ने खुद अपने से ऑटो डब जनरेट किया है, इसलिए कुछ चैनल वालों के वीडियो में उसके वीडियो के जो ऑडियो है, उसके साथ यूएस इंग्लिश ऑडियो ऐड किया जा रहा है। तो इसलिए जो भी मेरे वीडियो देखते हैं और उनको इंग्लिश में सुनाई देता है, तो कृपया वीडियो में क्लिक करके ऊपर में जो सेटिंग है, वहाँ सेटिंग में जाके बहुत सारे ऑप्शन निकलेगा, playback speed, video quality, caption वगैरह वगैरह बहुत सारे हैं। वहाँ जो है ऑडियो ट्रैक, ऑडियो ट्रैक में क्लिक करने के बाद जो वहाँ दो लैंग्वेज रहता है, जो एक है इंग्लिश यूनाइटेड स्टेट और दूसरा है हिंदी ओरिजिनल। आप लोग अगर इंग्लिश में नहीं समझ पाते हैं तो आप लोग हिंदी में सिलेक्ट कीजिए, अच्छी तरह समझ में आएगा। ᱛᱚ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱱᱟᱦᱟᱜ ᱤᱧ ᱪᱟᱞᱟᱜ ᱠᱟᱱᱟ ᱪᱟᱹᱠᱩᱞᱤᱭᱟᱹ, ᱦᱮᱸ ᱪᱮ᱾ ᱯᱩᱨᱟᱹ ᱥᱮᱛᱟᱜ ᱨᱤᱧ ᱛᱩᱯᱩ ᱯᱷᱟᱨᱪᱟ ᱟᱠᱟᱱᱟ ᱟᱨ ᱟᱞᱮ ᱥᱮᱱ ᱠᱟᱨᱮᱱᱴ ᱵᱟᱹᱱᱩᱜᱼᱟ ᱵᱷᱟᱹᱭ, ᱠᱤᱱᱛᱩ ᱯᱩᱨᱟᱹᱭ ᱫᱟᱜᱮᱜᱼᱟ᱾ ᱟᱨ ᱢᱳᱦᱚᱱ ᱫᱟᱭ ᱯᱷᱳᱱ ᱠᱮᱜᱼᱟ ᱡᱮ ᱦᱤᱡᱩᱜ ᱠᱟᱱ ᱜᱮᱭᱟ, ᱟᱡ ᱯᱩᱱ ᱪᱟᱠᱟ ᱛᱮ ᱱᱟᱦᱟᱜ ᱮ ᱦᱤᱡᱩᱜ ᱠᱟᱱᱟ, ᱦᱮᱸ ᱪᱮ᱾ ᱟᱨ ᱢᱳᱦᱚᱱ ᱫᱟ ᱱᱚᱝᱠᱟᱱ ᱦᱚᱲ ᱠᱟᱱᱟᱭ, ᱡᱟᱦᱟᱸ ᱨᱮ ᱰᱮᱴ ᱟᱭ ᱢᱟᱱᱮ ᱩᱱᱤ ᱥᱮᱴᱮᱨᱚᱜ ᱜᱮᱭᱟᱭ᱾ ᱟᱫᱚ ᱟᱡᱟᱜ ᱜᱮ ᱟᱵᱚ ᱦᱚᱸ ᱠᱤᱪᱷᱩ ᱵᱚᱱ ᱥᱟᱵ ᱫᱚᱦᱚ ᱠᱟᱜᱼᱟ, ᱦᱮᱸ ᱪᱮ᱾ ᱟᱡᱤᱡ ᱥᱤᱥᱥᱚ ᱠᱟᱱᱟ ᱵᱚᱱ ᱥᱮ, ᱦᱮᱸ ᱪᱮ᱾ ᱛᱚ ᱟᱵᱚ ᱦᱚᱸ ᱱᱟᱦᱟᱜ ᱚᱱᱠᱟ ᱜᱮ ᱟᱫᱚ ᱥᱟᱢᱟᱱ ᱠᱚᱫᱚ ᱱᱟᱦᱟᱜ ᱯᱩᱨᱟᱹ ᱡᱩᱨᱤ ᱨᱮ ᱯᱮᱠ ᱠᱟᱛᱮ ᱟᱨ ᱫᱟᱜ ᱡᱟᱢᱟ ᱠᱚ ᱦᱚᱨᱚᱜ ᱠᱟᱛᱮ ᱱᱟᱦᱟᱜ ᱵᱚᱱ ᱩᱰᱩᱠᱚᱜᱼᱟ᱾ ᱟᱫᱚ ᱱᱟᱦᱟᱜ ᱵᱟᱹᱦᱩ ᱜᱮ ᱛᱤᱨᱮ ᱫᱟᱠᱟ ᱱᱟᱦᱟᱜ ᱤᱥᱤᱱᱟᱹᱧ ᱠᱟᱱᱟ ᱱᱟᱦᱟᱜ, ᱠᱟᱹᱴᱤᱡ ᱤᱧ ᱞᱟᱯᱮᱫ ᱛᱟᱨᱟᱭ ᱞᱟᱹᱜᱤᱫ ᱱᱟᱦᱟᱜ᱾ ᱢᱳᱦᱚᱱ ᱫᱟ ᱫᱚ ᱱᱟᱦᱟᱜ ᱩᱱᱟᱹᱜ ᱥᱟᱺᱜᱤᱧ ᱠᱷᱚᱱᱟᱜ ᱮ ᱦᱤᱡᱩᱜᱼᱟ ᱪᱮ, ᱟᱫᱚ ᱠᱟᱹᱴᱤᱡ ᱚᱲᱟᱜ ᱠᱷᱚᱱᱟᱜ ᱞᱟᱯᱮᱫ ᱛᱟᱨᱟ ᱠᱟᱛᱮ ᱪᱟᱞᱟᱣ ᱞᱮᱱᱠᱷᱟᱱ ᱵᱮᱥᱚᱜᱼᱟ᱾ ᱢᱟᱹᱨ ᱞᱚᱜᱚᱱ ᱤᱥᱤᱱ ᱢᱮ᱾ ᱟᱫᱚ ᱛᱟᱵᱚᱱ ᱱᱤᱛᱚᱜ ᱫᱚ ᱫᱟᱠᱟ ᱡᱚᱢ ᱠᱟᱛᱮ, ᱨᱮᱰᱤ ᱠᱟᱛᱮ ᱮᱠᱫᱚᱢ ᱯᱩᱨᱟᱹ ᱵᱮᱜᱽ ᱠᱚᱧ ᱜᱚᱜ ᱩᱛᱟᱹᱨ ᱠᱟᱜᱼᱟ᱾ ᱟᱨ ᱱᱚᱛᱮ ᱨᱮ ᱵᱟᱹᱦᱩ ᱦᱚᱸ, ᱟᱢ ᱡᱚᱢ ᱠᱮᱜᱼᱟᱢ ᱫᱟᱠᱟ? ᱦᱚᱸ, ᱡᱚᱢ ᱠᱮᱜᱼᱟᱹᱧ᱾ ᱟᱨ ᱛᱟᱵᱚᱱ ᱴᱷᱤᱠ ᱜᱮᱭᱟ, ᱱᱤᱛᱚᱜ ᱜᱟᱹᱰᱤ ᱠᱟᱹᱴᱤᱡ ᱩᱰᱩᱠ ᱦᱩᱭ ᱞᱮᱱ ᱜᱮ᱾ ᱱᱚᱝᱠᱟ ᱛᱟᱵᱚᱱ ᱜᱟᱹᱰᱤ ᱡᱚᱫ ᱯᱷᱟᱨᱪᱟ ᱧᱚᱜ ᱠᱮᱜᱼᱟᱹᱧ, ᱦᱚᱞᱟ ᱯᱩᱨᱟᱹ ᱞᱚᱥᱚᱫ ᱪᱟᱵᱟ ᱞᱮᱱᱟ, ᱚᱲᱟᱜ ᱵᱷᱤᱛᱤᱨ ᱜᱤᱧ ᱡᱚᱫ ᱯᱷᱟᱨᱪᱟ ᱠᱮᱜᱼᱟ, ᱯᱩᱨᱟᱹ ᱪᱟᱠᱟᱪᱟᱠ ᱜᱮ ᱧᱮᱞᱚᱜ ᱠᱟᱱᱟ ᱱᱤᱛᱚᱜ ᱫᱚ᱾ ᱟᱫᱚ ᱱᱟᱦᱟᱜ ᱛᱟᱵᱚ ᱵᱮᱯᱟᱨ ᱱᱚᱝᱠᱟᱭᱮᱱᱟ, ᱦᱮᱸ ᱪᱮ, ᱤᱧ ᱫᱚ ᱱᱟᱦᱟᱜ ᱢᱟᱱᱩᱥᱩᱸᱰᱤᱧ ᱯᱟᱨᱚᱢ ᱟᱠᱟᱜᱼᱟ, ᱟᱨ ᱯᱟᱨᱚᱢ ᱦᱩᱭ ᱟᱠᱟᱜᱼᱟᱹᱧ, ᱢᱚᱦᱚᱱ ᱫᱟᱭ ᱯᱷᱳᱱ ᱠᱮᱜᱼᱟ, ᱞᱟᱹᱭᱮᱜᱼᱟ, "ᱢᱟᱱᱩᱥᱩᱸᱰᱤ ᱨᱮ ᱪᱟ ᱠᱟᱹᱴᱤᱡ ᱵᱚᱱ ᱧᱩ ᱛᱚᱨᱟᱭᱟ᱾" ᱟᱫᱚ ᱱᱟᱦᱟᱜ ᱟᱹᱠᱤᱱ ᱱᱟᱦᱟᱜ ᱛᱟᱭᱚᱢ ᱨᱮ ᱢᱮᱱᱟᱜ ᱠᱤᱱᱟ, ᱟᱫᱚᱧ ᱨᱩᱣᱟᱹᱲ ᱞᱟᱹᱜᱤᱫ᱾ ᱪᱟ ᱠᱟᱹᱴᱤᱡ ᱞᱮ ᱧᱩᱭ ᱛᱮ ᱱᱟᱦᱟᱜ ᱞᱮ ᱪᱟᱞᱟᱜᱼᱟ᱾ ᱟᱫᱚ ᱛᱟᱵᱚᱱ ᱢᱟᱱᱩᱥᱩᱬᱤ ᱨᱮ ᱪᱟ ᱠᱚ ᱧᱩ ᱵᱟᱲᱟ ᱠᱟᱛᱮ ᱱᱟᱦᱟᱜ ᱟᱫᱚ ᱱᱤᱛᱚᱜ ᱫᱚ ᱱᱟᱦᱟᱜ ᱞᱮ ᱥᱮᱴᱮᱨ ᱩᱛᱟᱹᱨ ᱟᱠᱟᱱᱟ ᱥᱴᱩᱰᱤᱭᱳ᱾ ᱟᱨ ᱯᱤᱨᱩ ᱵᱟᱹᱵᱩ ᱱᱟᱦᱟᱜ ᱱᱚᱛᱮ ᱨᱮ ᱪᱮᱫ ᱠᱚᱪᱚ ᱱᱟᱦᱟᱜ ᱦᱟᱸᱰᱮ ᱜᱚᱛᱟᱣ ᱠᱚ ᱪᱷᱩᱴᱟᱹᱣ ᱮᱱᱟ ᱦᱟᱱᱮ᱾ ᱟᱨ ᱦᱟᱱᱛᱮ ᱨᱮ ᱢᱳᱦᱚᱱ ᱫᱟ ᱱᱟᱦᱟᱜ ᱠᱟᱨᱟᱠᱩᱨᱩᱭ ᱵᱚᱞᱚᱱ ᱠᱟᱱᱟ ᱦᱟᱱᱮ᱾ ᱦᱮᱸ᱾ ᱡᱚᱦᱟᱨ ᱜᱮ, ᱡᱚᱦᱟᱨ ᱜᱮ ᱥᱟᱱᱟᱢ ᱠᱚ᱾ ᱪᱟᱹᱠᱩᱞᱤᱭᱟᱹ ᱵᱟᱡᱟᱨ ᱨᱮ᱾ ᱪᱟᱹᱠᱩᱞᱤᱭᱟᱹ ᱵᱟᱡᱟᱨ ᱨᱮ᱾ ᱟᱹᱰᱤ ᱫᱤᱱ ᱯᱚᱨᱮ, ᱦᱮᱸ, ᱢᱳᱦᱚᱱ ᱫᱟ? ᱟᱹᱰᱤ ᱫᱤᱱ ᱯᱚᱨᱮ᱾ ᱵᱟᱡᱟᱨ ᱫᱚ ᱟᱹᱰᱤ ᱫᱤᱱ ᱯᱚᱨᱮ᱾ ᱟᱹᱰᱤ ᱫᱤᱱ ᱯᱚᱨᱮ᱾ ᱟᱹᱰᱤ ᱫᱤᱱ ᱯᱚᱨ ᱩᱛᱟᱹᱨ, ᱟᱹᱰᱤ ᱫᱤᱱ᱾ ᱮᱠᱫᱚᱢ᱾ ᱟᱫᱚ ᱛᱟᱵᱚᱱ ᱱᱟᱦᱟᱜ ᱥᱴᱩᱰᱤᱭᱳ ᱨᱮᱫᱚ ᱠᱟᱹᱢᱤ ᱪᱟᱵᱟ ᱦᱩᱭ ᱟᱠᱟᱱᱟ ᱟᱨ ᱱᱤᱛᱚᱜ ᱫᱚ ᱱᱟᱦᱟᱜ ᱵᱟᱡᱟᱨ ᱥᱮᱫ ᱱᱟᱦᱟᱜ ᱞᱮ ᱦᱮᱡ ᱟᱠᱟᱱᱟ ᱱᱟᱦᱟᱜ᱾ ᱥᱟᱵᱚᱱ ᱦᱟᱛᱟᱣ ᱱᱟᱦᱟᱜ, ᱢᱳᱦᱚᱱ ᱫᱟ ᱛᱟᱹᱠᱤᱱ ᱱᱟᱦᱟᱜ ᱠᱤᱱ ᱤᱫᱤ ᱛᱚᱨᱟᱭᱮᱜᱼᱟ, ᱦᱮᱸ ᱪᱮ? ᱩᱰᱤᱥᱟ ᱦᱚᱲ ᱪᱮ, ᱟᱫᱚ ᱪᱟᱹᱠᱩᱲᱤᱭᱟᱹ ᱠᱤᱱ ᱦᱮᱡ ᱞᱮᱱᱠᱷᱟᱱ ᱫᱚ ᱥᱟᱵᱚᱱ ᱫᱚᱠᱤᱱ ᱤᱫᱤ ᱛᱚᱨᱟᱭ ᱜᱮᱭᱟ᱾ ᱟᱫᱚ ᱱᱟᱦᱟᱜ ᱛᱤᱱᱟᱹᱜ ᱰᱷᱮᱨ ᱱᱟᱦᱟᱜ ᱠᱤᱱ ᱦᱟᱛᱟᱣᱮᱜᱼᱟ, ᱛᱤᱱᱟᱹᱜ ᱰᱷᱮᱨ, ᱦᱮᱸ ᱪᱮ? ᱟᱫᱚ ᱱᱟᱦᱟᱜ ᱯᱮ ᱠᱚᱢᱮᱱᱴᱟ ᱪᱮᱫ ᱞᱮᱠᱟ ᱵᱤᱱ ᱠᱟᱹᱢᱤ ᱠᱮᱜᱼᱟ, ᱟᱫᱚ ᱚᱱᱟ ᱠᱚᱫᱚ ᱱᱟᱦᱟᱜ ᱵᱟᱹᱧ ᱫᱮᱠᱷᱟᱣᱟᱫ ᱯᱮ ᱛᱟᱵᱚᱣᱟ, ᱦᱮᱸ ᱪᱮ? ᱟᱨᱚ ᱱᱟᱦᱟᱜ ᱥᱚᱢᱚᱭ ᱢᱮᱱᱟᱜ ᱜᱮᱭᱟ ᱱᱟᱦᱟᱜ, ᱵᱚᱱ ᱧᱮᱞ ᱜᱮᱭᱟ ᱱᱟᱦᱟᱜ᱾ ᱟᱫᱚ ᱛᱮᱦᱮᱧ ᱫᱚ ᱱᱟᱦᱟᱜ, ᱢᱟᱱᱮ ᱱᱟᱦᱟᱜ ᱪᱮᱫ ᱤᱧ ᱞᱟᱹᱭᱟ, ᱢᱳᱦᱚᱱ ᱫᱟ ᱞᱚᱜᱚᱱ ᱟᱲᱟᱜ ᱞᱟᱹᱜᱤᱫ ᱱᱟᱦᱟᱜ ᱠᱷᱟᱹᱞᱤ ᱯᱷᱨᱮᱢ ᱛᱮᱫ ᱵᱮᱱᱟᱣ ᱦᱩᱭ ᱟᱠᱟᱱᱟ᱾ ᱛᱟᱨᱯᱚᱨᱮ ᱨᱤᱫᱤᱢ ᱠᱚ ᱱᱟᱦᱟᱜ ᱱᱤᱛᱚᱜ ᱪᱮᱦᱨᱟ ᱫᱷᱟᱨᱟ ᱱᱟᱦᱟᱜ ᱮᱢᱚᱜᱼᱟ ᱱᱟᱦᱟᱜ, ᱚᱱᱟ ᱠᱷᱟᱹᱛᱤᱨ ᱱᱟᱦᱟᱜ ᱵᱟᱞᱮ ᱟᱸᱡᱚᱢ ᱟᱯᱮ ᱠᱟᱱᱟ, ᱦᱮᱸ ᱪᱮ? ᱟᱞᱚ ᱯᱮ ᱟᱹᱲᱤᱥᱚᱜ ᱛᱟᱵᱚᱣᱟ, ᱴᱷᱤᱠ ᱜᱮᱭᱟ? ᱱᱤᱛᱚᱜ ᱫᱚ ᱢᱳᱦᱚᱱ ᱫᱟ ᱱᱟᱦᱟᱜ ᱪᱮᱫ ᱠᱚᱭ ᱦᱟᱛᱟᱣᱮᱜᱼᱟ᱾ ᱟᱨ ᱢᱳᱦᱚᱱ ᱫᱟ, ᱪᱮᱫ ᱠᱚᱢ ᱦᱟᱛᱟᱣ ᱠᱮᱜᱼᱟ? ᱥᱟᱵᱚᱱ, ᱥᱚᱨᱯ, ᱚᱡᱚᱜ ᱥᱟᱵᱚᱱ ᱠᱚ᱾ ᱚ, ᱱᱚᱜᱼᱚ ᱯᱮᱠᱮᱴ ᱫᱚᱭ? ᱦᱳᱭ, ᱪᱟᱹᱠᱩᱞᱤᱭᱟᱹ ᱢᱟᱱᱮ ᱟᱨ ᱱᱚᱣᱟ ᱨᱤᱞᱮᱴᱮᱰ ᱡᱟᱦᱟᱸ ᱢᱮᱱᱟᱜᱼᱟ᱾ ᱱᱚᱜᱼᱚ ᱱᱚᱰᱮ ᱛᱟᱵᱚᱱ ᱟᱨ ᱥᱟᱵᱚᱱ ᱦᱟᱸᱜ, ᱱᱚᱣᱟ ᱫᱚ ᱟᱵᱚᱭᱤᱡ ᱰᱟᱭᱵᱚᱨ ᱜᱚᱢᱠᱮ ᱱᱟᱦᱟᱜ ᱦᱟᱛᱟᱣ ᱠᱮᱫ ᱱᱚᱣᱟ ᱫᱚ᱾ ᱦᱳᱭ᱾ ᱟᱨ ᱢᱳᱦᱚᱱ ᱫᱟ ᱫᱚ ᱱᱚᱜᱼᱚᱭ ᱵᱤᱨᱥᱟᱹ, ᱯᱩᱴᱩᱲᱤᱭᱟᱹ ᱵᱤᱨᱥᱟᱹ᱾ ᱯᱩᱴᱩᱲᱤᱭᱟᱹ ᱵᱤᱨᱥᱟᱹ ᱰᱟᱭᱵᱟᱨ ᱜᱚᱢᱠᱮ ᱛᱟᱵᱚᱱ᱾ ᱱᱚᱜᱼᱚ ᱱᱟ ᱱᱟᱦᱟᱜ ᱢᱳᱦᱚᱱ ᱫᱟ ᱦᱟᱛᱟᱣ ᱠᱮᱫ ᱱᱚᱣᱟ ᱥᱟᱵᱚᱱ ᱟᱨ ᱱᱚᱣᱟ ᱥᱟᱨᱯ᱾ ᱟᱨ ᱵᱟᱹᱴᱤ ᱥᱟᱵᱚᱱ ᱫᱚ ᱚᱱᱟ ᱵᱟ? मुढ़ा साबुन। उड़ीसा के भाषा में मुढ़ा साबुन बोलते हैं। ᱟᱫᱚ ᱛᱟᱵᱚᱱ ᱱᱟᱦᱟᱜ ᱦᱟᱛᱟᱣ ᱦᱩᱭᱱᱟ ᱥᱟᱵᱚᱱ ᱠᱚ, ᱱᱚᱰᱮ ᱱᱟᱦᱟᱜ ᱞᱮ ᱫᱚᱦᱚ ᱠᱟᱜᱼᱟ᱾ ᱟᱫᱚ ᱢᱤᱫᱴᱟᱝ ᱜᱟᱛᱮ ᱠᱚᱲᱟ ᱱᱟᱦᱟᱜ ᱞᱮ ᱛᱟᱺᱜᱤ ᱟᱠᱟᱫᱮᱭᱟ, ᱢᱟᱱᱮ ᱱᱟᱦᱟᱜ ᱢᱟᱹᱱᱩᱨᱟᱢ ᱵᱟᱥᱠᱮ᱾ ᱟᱫᱚ ᱥᱮᱫᱟᱭ ᱡᱚᱴᱟᱣ ᱞᱮ ᱛᱟᱦᱮᱸ ᱠᱟᱱᱟ ᱥᱮ, ᱢᱳᱦᱚᱱ ᱫᱟ ᱦᱚᱸ ᱪᱤᱱᱦᱟᱹᱣ ᱜᱮ ᱛᱟᱦᱮᱸᱱᱟᱭ᱾ ᱟᱫᱚ ᱚᱱᱟᱛᱮ ᱱᱟᱦᱟᱜ ᱞᱮ ᱦᱚᱦᱚᱣᱟᱫᱮ ᱛᱟᱦᱮᱸᱫ, ᱯᱷᱳᱱ ᱛᱮ ᱱᱟᱦᱟᱜ ᱞᱮ ᱦᱚᱦᱚ ᱠᱟᱣᱫᱮᱭᱟ᱾ ᱟᱫᱚ ᱛᱤᱨᱮ ᱦᱤᱡᱩᱜ ᱠᱟᱱᱟ, ᱟᱹᱣᱨᱤ ᱥᱮᱴᱮᱨᱚᱜᱼᱟᱭ᱾ ᱟᱫᱚ ᱛᱤᱨᱮ ᱱᱟᱦᱟᱜ ᱥᱮᱴᱮᱨᱚᱜ ᱠᱟᱱᱟ ᱥᱮ ᱵᱟᱝᱟ, ᱟᱞᱮ ᱫᱚ ᱱᱟᱦᱟᱜ ᱥᱮᱫᱟᱭ ᱯᱮᱲᱟ ᱡᱷᱟᱨᱱᱟ ᱩᱞ ᱩᱭᱦᱟᱹᱨ ᱦᱮᱡ ᱮᱱ ᱠᱷᱟᱹᱛᱤᱨ ᱱᱟᱦᱟᱜ ᱞᱮ ᱯᱷᱳᱱ ᱟᱠᱟᱫᱮ ᱛᱟᱦᱮᱸᱫ᱾ ᱟᱫᱚ ᱞᱮ ᱪᱟᱞᱟᱜ ᱠᱟᱹᱱᱟᱹᱧ ᱱᱟᱦᱟᱜ᱾ ᱟᱫᱚ ᱟᱫᱚ 5 ᱢᱤᱱᱤᱴ ᱮ ᱞᱟᱹᱭ ᱞᱮᱜᱼᱟ, 5 ᱢᱤᱱᱤᱴ ᱠᱷᱚᱱᱟᱜ 20 ᱢᱤᱱᱤᱴ ᱦᱩᱭ ᱟᱠᱟᱱᱟ, ᱟᱫᱚ ᱵᱟᱭ ᱥᱮᱴᱮᱨ ᱟᱠᱟᱱᱟ, ᱦᱮᱸ ᱪᱮ᱾ ᱟᱫᱚ ᱟᱨ ᱢᱤᱫ ᱰᱚᱸᱰᱮᱠ ᱱᱟᱦᱟᱜ ᱞᱮ ᱛᱟᱺᱜᱤᱭᱮ ᱠᱟᱱᱟ, ᱧᱮᱞᱮ ᱠᱟᱱᱟᱞᱮ᱾ ᱱᱤᱛᱚᱜ ᱱᱟᱦᱟᱜ 5 ᱢᱤᱱᱤᱴ ᱞᱮ ᱞᱮᱠᱷᱟᱭᱟ, ᱱᱤᱛᱚᱜ ᱱᱟᱦᱟᱜ 5 ᱢᱤᱱᱤᱴ ᱞᱮ ᱞᱮᱠᱷᱟᱭᱟ᱾ ᱛᱟᱨᱯᱚᱨᱮ ᱦᱮᱡ ᱮᱱᱠᱷᱟᱱ ᱵᱩᱜᱤ ᱠᱟᱛᱷᱟ, ᱵᱟᱝᱠᱷᱟᱱ ᱢᱟ ᱱᱟᱦᱟᱜ ᱢᱳᱦᱚᱱ ᱫᱟ ᱛᱟᱹᱠᱤᱱ ᱟᱹᱰᱤ ᱥᱟᱺᱜᱤᱧ ᱦᱚᱨ ᱠᱤᱱ ᱪᱟᱞᱟᱜᱼᱟ ᱥᱮ, ᱟᱨ ᱦᱟᱹᱛᱤ ᱵᱚᱛᱚᱨ ᱦᱚᱸ ᱢᱮᱱᱟᱜ ᱜᱮᱭᱟ᱾ ᱱᱚᱣᱟ ᱟᱞᱮ ᱥᱮᱫ ᱨᱮᱜᱮ ᱱᱟᱦᱟᱜ ᱱᱚᱣᱟ ᱪᱟᱠᱩᱞᱤᱭᱟᱹ ᱟᱨ ᱵᱚᱦᱲᱟᱜᱩᱲᱟᱹ ᱜᱮ ᱱᱟᱦᱟᱜ ᱵᱚᱛᱚᱨ ᱫᱚ ᱦᱟᱹᱛᱤ ᱫᱚ᱾ ᱟᱠᱚ ᱥᱮᱫ ᱫᱚ, ᱟᱯᱮ ᱥᱮᱫ ᱫᱚ ᱵᱟᱝᱟ ᱢᱳᱦᱚᱱ ᱫᱟ? ᱦᱟᱹᱛᱤ? ᱵᱟᱝ᱾ ᱟᱞᱮ ᱥᱮᱫ ᱫᱚ ᱵᱚᱨᱚᱜ ᱢᱮ, ᱚᱱᱟ ᱠᱷᱟᱹᱛᱤᱨ ᱱᱚᱜᱼᱚᱭ ᱞᱟᱭᱤᱴ ᱤᱫᱤᱜ ᱠᱟᱱᱟ, ᱤᱧ ᱞᱟᱜᱟᱜ ᱠᱟᱱᱟ᱾ ᱛᱤᱱᱟᱹᱜ ᱠᱚ ᱦᱟᱛᱟᱣ ᱠᱮᱫᱟ? 500 ᱴᱟᱠᱟ? 500 ᱴᱟᱠᱟ ᱛᱮᱢ ᱧᱟᱢᱟ? ᱵᱚᱦᱚᱜ ᱠᱷᱟᱨᱟᱯ ᱠᱟᱱ ᱛᱟᱢᱟ᱾ 1800᱾ ᱵᱟᱵᱟ᱾ ᱱᱩᱭ ᱯᱮᱲᱟ ᱜᱮ ᱱᱟᱦᱟᱜ ᱞᱮ ᱛᱟᱺᱜᱤ ᱞᱮᱫᱮᱭᱟ, ᱦᱮᱡ ᱮᱱᱟᱭ ᱢᱟᱱᱩᱨᱟᱢ ᱵᱟᱥᱠᱮ ᱵᱟᱹᱵᱩ ᱛᱟᱵᱚᱱ᱾ ᱟᱨ ᱪᱮᱫ ᱞᱮᱠᱟ ᱢᱮᱱᱟᱢᱟ ᱞᱟᱹᱭ ᱢᱮ? ᱦᱮᱸ, ᱱᱤᱭᱟᱹ ᱜᱷᱟᱹᱲᱤᱡ ᱫᱚ ᱢᱚᱴᱟᱢᱩᱴᱤ ᱱᱟᱯᱟᱭ ᱜᱮ᱾ ᱟᱨ ᱱᱮᱥ ᱫᱚ ᱤᱥᱚᱨ ᱦᱟᱲᱟᱢ ᱫᱚ ᱵᱟᱢ ᱜᱚᱲᱚᱣᱟᱭᱟ? ᱱᱮᱥ ᱫᱚ ᱱᱟᱦᱟᱜ ᱢᱚᱱ ᱠᱟᱹᱫᱟᱹᱧ ᱵᱟᱹᱧ ᱪᱟᱞᱟᱜ ᱠᱟᱱᱟ᱾ ᱦᱮᱸ᱾ ᱟᱪᱪᱷᱟ, ᱴᱷᱤᱠ ᱜᱮᱭᱟ, ᱢᱟ ᱫᱩᱠ ᱥᱩᱠ ᱨᱚᱯᱚᱲ ᱜᱚᱫᱚᱜ ᱵᱮᱱ ᱢᱟ ᱢᱳᱦᱚᱱ ᱫᱟ ᱛᱟᱹᱠᱤᱱ᱾ ᱛᱮᱦᱮᱧ ᱛᱟᱵᱚ ᱫᱚ ᱱᱟᱦᱟᱜ ᱫᱚᱥᱟᱨ ᱢᱟᱦᱟ ᱠᱟᱱᱟ, ᱢᱟᱱᱮ ᱱᱟᱦᱟᱜ ᱛᱮᱦᱮᱧ ᱫᱚ 8 ᱟᱜᱚᱥᱴ 2025᱾ ᱟᱨ ᱦᱚᱞᱟ ᱛᱟᱵᱚᱱ ᱱᱟᱦᱟᱜ ᱡᱟᱦᱟᱸ ᱨᱟᱭᱨᱚᱝᱯᱩᱨ ᱨᱮ 7 ᱟᱜᱚᱥᱴ 2025 ᱡᱟᱦᱟᱸ ᱨᱩᱝᱴᱟ ᱢᱟᱭᱤᱱᱥ ᱵᱤᱨᱳᱫᱷ ᱨᱮ ᱡᱟᱦᱟᱸ ᱨᱮᱞᱤ ᱠᱚ ᱥᱟᱯᱲᱟᱣ ᱞᱮᱫ ᱛᱟᱵᱚᱣᱟ, ᱟᱨ ᱡᱟᱦᱟᱸ ᱛᱤᱱᱟᱹᱜ ᱜᱮ ᱱᱟᱦᱟᱜ ᱨᱮᱞᱤ ᱨᱮᱠᱚ ᱥᱮᱞᱮᱫ ᱞᱮᱱ, ᱩᱱᱠᱩ ᱦᱚᱲ ᱟᱭᱢᱟ ᱟᱭᱢᱟ ᱥᱟᱨᱦᱟᱣᱤᱧ ᱪᱟᱞ ᱟᱠᱚᱣᱟ᱾ ᱚᱱᱟ ᱥᱟᱶᱛᱮ ᱱᱟᱦᱟᱜ ᱨᱩᱝᱴᱟ ᱠᱳᱢᱯᱟᱱᱤ ᱤᱫᱤ ᱠᱟᱛᱮ ᱱᱟᱦᱟᱜ ᱡᱟᱦᱟᱸ ᱛᱤᱱᱟᱹᱜ ᱤᱧᱟᱹᱜ ᱩᱭᱦᱟᱹᱨ ᱱᱟᱦᱟᱜ, ᱚᱱᱟ ᱠᱟᱛᱷᱟ ᱠᱟᱹᱴᱤᱡ ᱤᱧ ᱥᱮᱭᱟᱨ ᱯᱮ ᱛᱟᱵᱚᱣᱟ᱾ ᱛᱚ ᱠᱟᱛᱷᱟ ᱫᱚ ᱱᱟᱦᱟᱜ ᱱᱚᱣᱟ ᱠᱟᱱᱟ, ᱦᱮᱸ ᱪᱮ, ᱡᱟᱦᱟᱸ ᱨᱩᱝᱴᱟ ᱠᱳᱢᱯᱟᱱᱤ, ᱡᱟᱦᱟᱸ ᱠᱤ ᱟᱹᱫᱤᱵᱟᱹᱥᱤᱭᱟᱜ ᱡᱟᱭᱜᱟ ᱨᱮ ᱢᱤᱫᱴᱟᱝ ᱠᱳᱢᱯᱟᱱᱤ ᱛᱮᱭᱟᱨ ᱥᱟᱱᱟᱭᱮ ᱠᱟᱱᱟ, ᱦᱮᱸ ᱪᱮ᱾ ᱟᱵᱚ ᱥᱟᱱᱛᱟᱲ ᱜᱮ ᱱᱟᱦᱟᱜ ᱠᱤᱪᱷᱩ ᱫᱚᱠᱚ ᱞᱟᱹᱭᱮᱜᱼᱟ ᱡᱮ ᱨᱩᱝᱴᱟ ᱠᱳᱢᱯᱟᱱᱤ ᱦᱩᱭᱩᱜ ᱢᱟ, ᱚᱱᱟ ᱠᱷᱟᱹᱛᱤᱨ ᱱᱟᱦᱟᱜ ᱡᱟᱦᱟᱸ ᱞᱮᱠᱟ ᱚᱜᱷᱚᱴᱚᱱ ᱦᱩᱭᱱᱟ ᱢᱟᱲᱟᱝ ᱛᱮᱭᱟᱜ ᱯᱚᱞᱞᱤᱥᱚᱵᱷᱟ ᱛᱟᱦᱮᱸ ᱠᱟᱱᱟ, ᱚᱱᱟᱨᱮ ᱡᱟᱦᱟᱸ ᱞᱮᱠᱟ ᱟᱵᱚᱨᱮᱱ ᱨᱤᱯᱳᱨᱴᱟᱨ ᱠᱚᱠᱚ ᱫᱟᱞ ᱦᱚᱪᱚᱭᱮᱱᱟ ᱟᱨ ᱨᱤᱯᱳᱨᱴᱟᱨ ᱠᱚ ᱫᱷᱚᱢᱠᱤ ᱠᱚᱠᱚ ᱧᱟᱢ ᱠᱮᱜᱼᱟ, ᱦᱮᱸ ᱪᱮ᱾ ᱛᱚ ᱚᱱᱟ ᱠᱚᱫᱚ ᱱᱟᱦᱟᱜ ᱟᱹᱰᱤ ᱵᱟᱹᱲᱤᱡ ᱦᱩᱭ ᱟᱠᱟᱱᱟ᱾ ᱟᱵᱚ ᱥᱟᱱᱛᱟᱲ ᱥᱟᱱᱛᱟᱲ ᱜᱮ ᱧᱮᱞ ᱯᱮ ᱛᱟᱵᱚᱱ ᱪᱮᱫ ᱞᱮᱠᱟ ᱵᱚᱱ ᱠᱟᱹᱣᱡᱟᱹ ᱠᱷᱟᱹᱯᱟᱹᱨᱤᱜ ᱠᱟᱱᱟ, ᱦᱮᱸ ᱪᱮ᱾ ᱡᱟᱦᱟᱸᱭ ᱱᱟᱦᱟᱜ ᱮᱢ ᱪᱟᱹᱠᱨᱤ ᱟᱠᱟᱫᱼᱟ, ᱟᱢ ᱫᱚ ᱱᱟᱦᱟᱜ ᱠᱤᱪᱷᱩ ᱠᱚᱢᱤᱥᱚᱱ ᱧᱟᱢ ᱞᱟᱹᱜᱤᱫ ᱛᱮ ᱱᱟᱦᱟᱜ ᱟᱢ ᱫᱚ ᱱᱟᱦᱟᱜ ᱮᱢ ᱞᱟᱹᱭᱮᱜᱼᱟ ᱡᱮ ᱱᱚᱣᱟ ᱠᱳᱢᱯᱟᱱᱤ ᱦᱩᱭᱩᱜ ᱢᱟ, ᱦᱮᱸ ᱪᱮ᱾ ᱠᱤᱱᱛᱩ ᱡᱟᱦᱟᱸᱭ ᱨᱮᱸᱜᱮᱡ ᱱᱟᱪᱟᱨ ᱦᱚᱲ, ᱡᱟᱦᱟᱸᱭ ᱨᱮᱸᱜᱮᱡ ᱱᱟᱪᱟᱨ ᱦᱚᱲ, ᱡᱟᱦᱟᱸᱭ ᱚᱱᱟ ᱚᱛ ᱵᱷᱚᱨᱥᱟ ᱜᱮ ᱱᱟᱦᱟᱜ ᱢᱮᱱᱟᱜ ᱠᱚᱣᱟ, ᱡᱟᱦᱟᱸ ᱚᱱᱟ ᱡᱟᱭᱜᱟ ᱵᱷᱚᱨᱥᱟ ᱢᱮᱱᱟᱜ ᱠᱚᱣᱟ, ᱡᱟᱦᱟᱸ ᱡᱟᱭᱜᱟ ᱨᱮ ᱪᱟᱥ ᱠᱟᱛᱮ, ᱵᱟᱥ ᱠᱟᱛᱮ ᱟᱠᱚ ᱠᱚ ᱡᱚᱢᱮᱜᱼᱟ ᱠᱚ, ᱟᱹᱥᱩᱞᱚᱜ ᱠᱟᱱᱟ ᱠᱚ᱾ ᱮᱠᱪᱩᱭᱮᱞᱤ ᱧᱮᱞ ᱞᱮᱠᱷᱟᱱ ᱡᱟᱦᱟᱸ ᱛᱤᱱᱟᱹᱜ ᱜᱮ ᱱᱟᱦᱟᱜ ᱱᱚᱣᱟ ᱫᱷᱟᱹᱨᱛᱤ ᱨᱮᱥᱮ ᱟᱵᱚ ᱟᱹᱫᱤᱵᱟᱹᱥᱤ ᱜᱮ ᱢᱟᱜ ᱯᱷᱟᱨᱪᱟ ᱠᱟᱛᱮ ᱚᱱᱟ ᱵᱟᱹᱫᱽ ᱵᱟᱹᱭᱦᱟᱹᱲ ᱠᱚ ᱵᱮᱱᱟᱣ ᱟᱠᱟᱫᱼᱟ᱾ ᱵᱟᱹᱫᱽ ᱵᱟᱹᱭᱦᱟᱹᱲ ᱠᱚ ᱵᱮᱱᱟᱣ ᱠᱟᱜ ᱠᱷᱟᱱ ᱫᱚ ᱱᱤᱛᱚᱜ ᱫᱚ ᱱᱩᱠᱩ ᱵᱟᱦᱨᱮ ᱫᱤᱥᱚᱢ ᱦᱚᱲ ᱠᱳᱢᱯᱟᱱᱤ ᱵᱮᱱᱟᱣ ᱥᱟᱱᱟᱭᱮᱫ ᱠᱚᱣᱟ᱾ ᱟᱹᱰᱤ ᱥᱮᱫᱟᱭ ᱠᱷᱚᱱᱟᱜ ᱜᱮ ᱟᱵᱚ ᱟᱹᱫᱤᱵᱟᱹᱥᱤ, ᱟᱵᱚ ᱥᱟᱱᱛᱟᱲ, ᱟᱵᱚ ᱠᱷᱮᱨᱣᱟᱲ ᱪᱮᱛᱟᱱ ᱨᱮᱫᱚ ᱫᱤᱱ ᱜᱮ ᱱᱟᱦᱟᱪᱟᱨ ᱫᱚ ᱦᱩᱭ ᱤᱫᱤᱜ ᱠᱟᱱ ᱜᱮᱭᱟ ᱥᱮᱫᱟᱭ ᱠᱷᱚᱱᱟᱜ ᱜᱮ᱾ ᱥᱮᱫᱟᱭ ᱢᱟᱱᱮ ᱱᱚᱣᱟ ᱫᱷᱟᱹᱨᱛᱤ ᱛᱤᱱ ᱠᱷᱚᱱᱟᱜ ᱜᱮ ᱮᱦᱚᱵ ᱟᱠᱟᱱᱟ, ᱱᱚᱣᱟ ᱟᱵᱚ ᱡᱟᱦᱟᱸ ᱛᱤᱱᱟᱹᱜ ᱵᱚᱱ ᱵᱟᱲᱟᱭ ᱧᱟᱢ ᱟᱠᱟᱫᱼᱟ, ᱱᱚᱣᱟ ᱵᱷᱟᱨᱚᱛ ᱫᱚ ᱱᱟᱦᱟᱜ ᱟᱵᱚ ᱟᱹᱫᱤᱵᱟᱹᱥᱤ ᱠᱚ ᱢᱟᱲᱟᱝ ᱠᱚ ᱛᱟᱦᱮᱸ ᱠᱟᱱᱟ, ᱦᱮᱸ ᱪᱮ᱾ ᱟᱵᱚ ᱟᱹᱫᱤᱵᱟᱹᱥᱤ ᱠᱷᱮᱨᱣᱟᱲ ᱜᱮ ᱱᱚᱣᱟ ᱵᱤᱨ ᱵᱩᱨᱩ ᱠᱚ ᱢᱟᱜ ᱯᱷᱟᱨᱪᱟ ᱠᱟᱛᱮ ᱵᱟᱹᱫᱽ ᱵᱟᱹᱭᱦᱟᱹᱲ ᱵᱚᱱ ᱵᱮᱱᱟᱣ ᱠᱮᱜᱼᱟ᱾ ᱱᱤᱛᱚᱜ ᱡᱟᱦᱟᱸ ᱥᱮᱬᱟ ᱥᱮᱬᱟ ᱴᱟᱣᱩᱱ ᱵᱮᱱᱟᱜ ᱠᱟᱱᱟ ᱥᱮ, ᱚᱱᱟ ᱠᱚᱨᱮ ᱦᱚᱸ ᱥᱮᱫᱟᱭ ᱫᱚ ᱨᱮᱦᱚᱸ ᱵᱤᱨ ᱜᱮ ᱛᱟᱦᱮᱸ ᱠᱟᱱᱟ᱾ ᱚᱱᱟ ᱠᱚᱨᱮ ᱦᱚᱸ ᱟᱵᱚ ᱠᱷᱮᱨᱣᱟᱲ ᱜᱮ, ᱟᱵᱚ ᱟᱹᱫᱤᱵᱟᱹᱥᱤ ᱜᱮ ᱯᱷᱟᱨᱪᱟ ᱠᱟᱛᱮ ᱟᱵᱚ ᱡᱟᱭᱜᱟ ᱵᱚᱱ ᱵᱮᱱᱟᱣᱟ᱾ ᱛᱟᱨᱯᱚᱨᱮ ᱱᱚᱜᱼᱚ ᱱᱚᱝᱠᱟ ᱯᱩᱸᱡᱤᱯᱚᱛᱤ ᱠᱚᱠᱚ ᱦᱤᱡᱩᱜᱼᱟ, ᱯᱷᱮᱠᱴᱨᱤ ᱠᱚᱠᱚ ᱵᱮᱱᱟᱣᱟ᱾ ᱯᱷᱮᱠᱴᱨᱤ ᱵᱮᱱᱟᱣ ᱱᱟᱜᱚᱥ ᱛᱮ ᱟᱵᱚ ᱠᱚ ᱨᱮᱡ ᱟᱠᱟᱫ ᱵᱚᱣᱟ᱾ ᱛᱚ ᱟᱵᱚᱣᱟᱜ ᱫᱟᱢᱟᱱ ᱡᱟᱭᱜᱟ ᱠᱚ ᱦᱟᱛᱟᱣ ᱠᱟᱛᱮ ᱱᱤᱛᱚᱜ ᱟᱠᱚ ᱠᱚ ᱨᱟᱡᱽ ᱮᱜᱼᱟ᱾ ᱡᱟᱦᱟᱸ ᱛᱤᱱᱟᱹᱜ ᱴᱟᱣᱩᱱ ᱢᱮᱱᱟᱜᱼᱟ, ᱡᱷᱚᱛᱚ ᱜᱮ ᱟᱵᱚ ᱟᱹᱫᱤᱵᱟᱹᱥᱤ ᱠᱚᱣᱟᱜ ᱡᱟᱭᱜᱟ ᱛᱟᱦᱮᱸ ᱠᱟᱱᱟ ᱯᱟᱹᱦᱤᱞ ᱫᱚ᱾ ᱠᱚᱢ ᱴᱟᱠᱟ ᱨᱮᱱᱟᱜ ᱞᱟᱞᱚᱪ ᱛᱮᱜᱮ ᱟᱫᱚ ᱡᱟᱭᱜᱟ ᱠᱚᱵᱚᱱ ᱟᱲᱟᱜ ᱜᱤᱰᱤ ᱟᱠᱟᱫᱼᱟ᱾ ᱟᱵᱚ ᱫᱚ ᱟᱨᱦᱚᱸ ᱡᱟᱦᱟᱸ ᱠᱚᱨᱮ ᱱᱟᱦᱟᱜ ᱵᱤᱨ ᱵᱩᱨᱩ ᱜᱟᱡᱟᱲ ᱢᱮᱱᱟᱜᱼᱟ, ᱟᱫᱚ ᱚᱱᱟ ᱠᱚᱨᱮ ᱵᱚᱱ ᱪᱟᱞᱟᱜᱼᱟ, ᱚᱱᱟ ᱠᱚᱨᱮ ᱟᱫᱚ ᱢᱟᱜ ᱯᱷᱟᱨᱪᱟ ᱠᱟᱛᱮ ᱡᱟᱭᱜᱟ ᱵᱚᱱ ᱵᱮᱱᱟᱣᱟ᱾ ᱚᱱᱠᱟ ᱜᱮ ᱟᱫᱚ ᱱᱤᱛᱚᱜ ᱢᱟ ᱡᱟᱦᱟᱸ ᱠᱚᱨᱮ ᱱᱟᱦᱟᱜ ᱟᱵᱚ ᱯᱨᱚᱛᱷᱚᱢ ᱵᱚᱱ ᱛᱟᱦᱮᱸ ᱠᱟᱱᱟ, ᱚᱱᱟ ᱠᱚᱨᱮ ᱫᱚ ᱴᱟᱣᱩᱱ ᱵᱮᱱᱟᱣ ᱮᱱᱟ, ᱵᱟᱦᱨᱮ ᱫᱤᱥᱚᱢ ᱨᱮᱱ ᱦᱮᱡ ᱠᱟᱛᱮ ᱴᱟᱣᱩᱱ ᱠᱚ ᱵᱮᱱᱟᱣ ᱠᱮᱜᱼᱟ᱾ ᱟᱨ ᱟᱵᱚ ᱫᱚ ᱱᱟᱦᱟᱜ ᱵᱩᱨᱩ ᱵᱤᱨ ᱫᱤᱥᱚᱢ ᱠᱚᱨᱮ ᱜᱮ ᱱᱟᱦᱟᱜ ᱢᱮᱱᱟᱜ ᱵᱚᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱤᱛᱚᱜ ᱤᱧᱟᱹᱜ ᱛᱟᱭᱚᱢ ᱥᱮᱫ ᱨᱮ ᱱᱚᱣᱟ ᱦᱚᱸ ᱵᱤᱨ ᱟᱨ ᱵᱤᱨ ᱜᱮ ᱢᱮᱱᱟᱜᱼᱟ, ᱧᱮᱞ ᱯᱮ ᱛᱟᱵᱚᱱ᱾ ᱟᱫᱚ ᱚᱱᱠᱟ ᱜᱮ ᱱᱟᱦᱟᱜ ᱱᱤᱛᱚᱜ ᱡᱟᱦᱟᱸ ᱨᱟᱭᱨᱚᱝᱯᱩᱨ ᱨᱮ ᱡᱟᱦᱟᱸ ᱨᱩᱝᱴᱟᱹ ᱠᱳᱢᱯᱟᱱᱤ ᱦᱩᱭᱩᱜ ᱞᱟᱹᱜᱤᱫᱼᱟ, ᱩᱱᱤᱭᱟᱜ ᱴᱟᱨᱜᱮᱴ ᱦᱚᱸ ᱱᱟᱦᱟᱜ ᱚᱱᱟᱜᱮ᱾ ᱩᱱᱤ ᱨᱩᱝᱴᱟᱹ ᱠᱳᱢᱯᱟᱱᱤᱭᱟᱜ ᱴᱟᱨᱜᱮᱴ ᱦᱚᱸ ᱚᱱᱟᱜᱮ, ᱡᱮ ᱱᱚᱣᱟ ᱮᱞᱟᱠᱟ ᱨᱮ ᱡᱟᱦᱟᱸ ᱱᱟᱦᱟᱜ ᱠᱚᱢ ᱯᱩᱭᱥᱟᱹ ᱱᱟᱦᱟᱜ ᱤᱧ ᱮᱢᱟ ᱜᱚᱫ ᱟᱠᱚᱛᱮ, ᱪᱟᱹᱠᱨᱤ ᱱᱟᱦᱟᱜ ᱞᱟᱞᱚᱪ ᱤᱧ ᱫᱮᱠᱷᱟᱣ ᱜᱚᱫ ᱟᱠᱚᱣᱟ, ᱠᱚᱢ ᱯᱩᱭᱥᱟᱹ ᱨᱮᱱᱟᱜ ᱞᱟᱞᱚᱪ ᱤᱧ ᱫᱮᱠᱷᱟᱣ ᱟᱠᱚᱣᱟ, ᱟᱨ ᱡᱟᱭᱜᱟᱧ ᱦᱟᱛᱟᱣ ᱛᱟᱠᱚᱣᱟ ᱟᱨ ᱱᱚᱰᱮ ᱠᱳᱢᱯᱟᱱᱤᱧ ᱵᱮᱱᱟᱣᱟ᱾ ᱠᱳᱢᱯᱟᱱᱤᱧ ᱵᱮᱱᱟᱣ ᱞᱮᱠᱷᱟᱱ ᱜᱮ ᱟᱫᱚ ᱱᱚᱣᱟ ᱠᱚᱨᱮᱱᱟᱜ ᱡᱟᱭᱜᱟ ᱱᱟᱦᱟᱜ ᱡᱚᱛᱚ ᱠᱚᱢ ᱯᱩᱭᱥᱟᱹ ᱛᱮ ᱱᱟᱦᱟᱜ ᱦᱟᱛᱟᱣᱟ᱾ ᱟᱫᱚ ᱟᱹᱫᱤᱵᱟᱹᱥᱤ ᱫᱚ ᱱᱟᱦᱟᱜ ᱚᱠᱟᱭ ᱪᱟᱞᱟᱜᱼᱟ? ᱟᱫᱚ ᱱᱚᱣᱟ ᱫᱚ ᱩᱭᱦᱟᱹᱨ ᱵᱟᱹᱱᱩᱜ ᱛᱟᱠᱚᱣᱟ ᱡᱮ ᱟᱹᱫᱤᱵᱟᱹᱥᱤᱭᱟᱜ ᱡᱟᱭᱜᱟ ᱨᱮ ᱤᱧ ᱡᱩᱫᱤᱧ ᱠᱳᱢᱯᱟᱱᱤᱧ ᱵᱮᱱᱟᱣᱟ, ᱛᱚ ᱱᱩᱠᱩ ᱟᱹᱫᱤᱵᱟᱹᱥᱤ ᱫᱚ ᱚᱠᱟ ᱛᱮᱠᱚ ᱪᱟᱞᱟᱜᱼᱟ? ᱱᱚᱣᱟ ᱫᱚ ᱩᱭᱦᱟᱹᱨ ᱦᱚᱸ ᱵᱟᱭ ᱩᱭᱦᱟᱹᱨᱟ, ᱥᱮ ᱟᱡ ᱱᱚᱣᱟ ᱪᱟᱦᱟᱣ ᱦᱚᱸ ᱵᱟᱭ ᱪᱟᱦᱟᱣᱟ ᱡᱮ ᱟᱹᱫᱤᱵᱟᱹᱥᱤ ᱞᱟᱹᱜᱤᱫ ᱪᱮᱫ ᱵᱷᱟᱹᱞᱟᱹᱭ ᱦᱩᱭᱩᱜ ᱢᱟ, ᱚᱱᱟ ᱫᱚ ᱪᱟᱦᱟᱣ ᱦᱚᱸ ᱵᱟᱭ ᱪᱟᱦᱟᱣᱮᱫᱼᱟ ᱩᱱᱤ ᱫᱚ᱾ ᱡᱩᱫᱤ ᱩᱱᱤ ᱠᱳᱢᱯᱟᱱᱤ, ᱡᱩᱫᱤ ᱩᱱᱟᱹᱜ ᱠᱳᱢᱯᱟᱱᱤ ᱜᱮ ᱵᱮᱱᱟᱣ ᱥᱟᱱᱟᱭᱮᱫ ᱢᱮᱭᱟ, ᱛᱟᱦᱚᱞᱮ ᱴᱟᱣᱩᱱ ᱠᱚᱨᱮ ᱱᱟᱦᱟᱜ ᱠᱳᱢᱯᱟᱱᱤ ᱵᱮᱱᱟᱣ ᱢᱮᱥᱮ᱾ ᱴᱟᱣᱩᱱ ᱠᱚᱨᱮ ᱵᱮᱱᱟᱣ ᱢᱮ, ᱥᱚᱨᱠᱟᱨᱤ ᱡᱟᱭᱜᱟ ᱡᱟᱦᱟᱸ ᱨᱮ ᱢᱮᱱᱟᱜᱼᱟ ᱚᱸᱰᱮ ᱵᱮᱱᱟᱣ ᱢᱮ᱾ ᱥᱚᱨᱠᱟᱨᱤ ᱡᱟᱭᱜᱟ ᱨᱮᱫᱚ ᱵᱟᱝᱟ, ᱢᱟᱱᱮ ᱟᱹᱫᱤᱵᱟᱹᱥᱤᱭᱟᱜ ᱡᱟᱭᱜᱟ ᱡᱟᱦᱟᱸ ᱨᱮ ᱢᱮᱱᱟᱜᱼᱟ ᱚᱸᱰᱮ ᱜᱮ ᱠᱳᱢᱯᱟᱱᱤ ᱵᱮᱱᱟᱣ ᱨᱮᱱᱟᱜ ᱫᱚ ᱡᱟᱭᱜᱟ ᱫᱚ ᱢᱮᱱᱟᱜᱼᱟ ᱥᱮ ᱪᱮᱫ? ᱥᱚᱨᱠᱟᱨ ᱡᱟᱭᱜᱟ ᱨᱮ ᱵᱮᱱᱟᱣ ᱢᱮ᱾ ᱟᱹᱫᱤᱵᱟᱹᱥᱤᱭᱟᱜ ᱡᱟᱭᱜᱟ ᱜᱮ ᱟᱢ ᱫᱚᱢ ᱧᱮᱞ ᱧᱟᱢᱮᱫᱼᱟ ᱠᱳᱢᱯᱟᱱᱤ ᱵᱮᱱᱟᱣ ᱞᱟᱹᱜᱤᱫ᱾ ᱚᱱᱟᱛᱮ ᱛᱟᱵᱚᱱ ᱡᱟᱦᱟᱸ ᱛᱤᱱᱟᱹᱜ ᱜᱮ ᱱᱟᱦᱟᱜ ᱥᱚᱨᱠᱟᱨᱟᱜ ᱵᱚᱱ ᱪᱟᱹᱠᱨᱤ ᱟᱠᱟᱫᱼᱟ, ᱛᱚ ᱱᱤᱭᱟᱹ ᱛᱮᱫ ᱩᱭᱦᱟᱹᱨ ᱫᱚᱨᱠᱟᱨ ᱡᱮ ᱟᱹᱫᱤᱵᱟᱹᱥᱤᱭᱟᱜ ᱡᱟᱭᱜᱟ ᱡᱩᱫᱤ ᱢᱤᱫ ᱫᱷᱟᱣ ᱪᱟᱞᱟᱣ ᱞᱮᱱᱠᱷᱟᱱ ᱟᱹᱫᱤᱵᱟᱹᱥᱤ ᱫᱚ ᱟᱫᱚ ᱵᱟᱠᱚ ᱠᱤᱨᱤᱧ ᱨᱩᱣᱟᱹᱲ ᱫᱟᱲᱮᱭᱟᱜᱼᱟ᱾ ᱟᱨ ᱱᱚᱣᱟ ᱠᱟᱹᱱᱩᱱ ᱦᱚᱸ ᱥᱮᱫᱟᱭ ᱨᱮᱠᱚ ᱵᱮᱱᱟᱣ ᱡᱩᱛ ᱟᱠᱟᱫᱼᱟ᱾ ᱟᱵᱚ ᱰᱚᱠᱴᱚᱨ ᱵᱷᱤᱢᱨᱟᱣ ᱟᱢᱵᱮᱫᱠᱚᱨ ᱠᱟᱹᱱᱩᱱᱮ ᱵᱮᱱᱟᱣ ᱟᱠᱟᱫ ᱵᱚᱱᱟ ᱡᱮ ᱟᱹᱫᱤᱵᱟᱹᱥᱤᱭᱟᱜ ᱡᱟᱭᱜᱟ ᱫᱚ ᱠᱤᱨᱤᱧ ᱟᱹᱠᱷᱨᱤᱧ ᱜᱮ ᱵᱟᱭ ᱜᱟᱱᱚᱜᱼᱟ᱾ ᱢᱟᱱᱮ ᱯᱟᱹᱦᱤᱞ ᱠᱷᱚᱱᱟᱜ ᱜᱮ ᱟᱹᱫᱤᱵᱟᱹᱥᱤᱭᱟᱜ ᱡᱟᱭᱜᱟ ᱫᱚ ᱠᱤᱨᱤᱧ ᱟᱹᱠᱷᱨᱤᱧ ᱠᱟᱛᱮ ᱟᱹᱫᱤᱵᱟᱹᱥᱤ ᱫᱚ ᱱᱟᱦᱟᱜ ᱵᱚᱱ ᱮᱠᱷᱮᱱ ᱛᱤ ᱦᱚᱪᱚ ᱟᱠᱟᱱᱟ᱾ ᱚᱱᱟ ᱠᱷᱟᱹᱛᱤᱨ ᱜᱮ ᱱᱟᱦᱟᱜ ᱟᱵᱚ ᱰᱚᱠᱴᱚᱨ ᱵᱷᱤᱢᱨᱟᱣ ᱟᱢᱵᱮᱫᱠᱚᱨ ᱫᱚ ᱥᱚᱝᱵᱤᱫᱷᱟᱱ ᱠᱟᱹᱱᱩᱱᱮ ᱵᱮᱱᱟᱣ ᱟᱠᱟᱫᱼᱟ ᱡᱮ ᱟᱹᱫᱤᱵᱟᱹᱥᱤᱭᱟᱜ ᱡᱟᱭᱜᱟ ᱫᱚ ᱠᱤᱨᱤᱧ ᱟᱹᱠᱷᱨᱤᱧ ᱜᱮ ᱵᱟᱭ ᱜᱟᱱᱚᱜᱼᱟ᱾ ᱠᱤᱱᱛᱩ ᱚᱱᱟ ᱥᱚᱝᱵᱤᱫᱷᱟᱱ ᱦᱚᱸᱠᱚ ᱨᱟᱹᱯᱩᱫ ᱠᱟᱛᱮ ᱱᱤᱛᱚᱜ ᱟᱵᱚᱣᱟᱜ ᱡᱟᱭᱜᱟ ᱨᱮ ᱠᱳᱢᱯᱟᱱᱤ ᱵᱮᱱᱟᱣ ᱥᱟᱱᱟᱭᱮᱫ ᱠᱚᱣᱟ᱾ ᱟᱨ ᱠᱤᱪᱷᱩ ᱟᱵᱚ ᱥᱟᱱᱛᱟᱲ ᱦᱚᱸ ᱢᱤᱫᱴᱟᱝ ᱥᱚᱨᱠᱟᱨᱤᱭᱟᱜ ᱪᱟᱹᱠᱨᱤ ᱵᱚᱱ ᱧᱟᱢ ᱜᱚᱫ ᱟᱠᱟᱫᱼᱟ ᱟᱨ ᱥᱚᱨᱠᱟᱨᱟᱜ ᱠᱚᱢᱤᱥᱚᱱ ᱠᱷᱟᱹᱛᱤᱨ ᱟᱵᱚ ᱥᱟᱱᱛᱟᱲ ᱪᱮᱛᱟᱱ ᱨᱮ ᱱᱩᱱᱟᱹᱜ ᱵᱟᱹᱲᱤᱡ ᱠᱟᱹᱢᱤ ᱞᱟᱹᱜᱤᱫ ᱦᱚᱸ ᱵᱟᱵᱚᱱ ᱛᱟᱭᱚᱢᱚᱜ ᱠᱟᱱᱟ᱾ ᱛᱚ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱥᱚᱨᱠᱟᱨᱤᱭᱟᱜ ᱵᱚᱱ ᱪᱟᱹᱠᱨᱤ ᱠᱟᱱᱟ, ᱥᱚᱨᱠᱟᱨᱤᱭᱟᱜ ᱵᱮᱛᱚᱱ ᱵᱚᱱ ᱦᱟᱛᱟᱣᱟ, ᱴᱷᱤᱠ ᱜᱮᱭᱟ, ᱠᱤᱱᱛᱩ ᱥᱚᱨᱠᱟᱨ ᱡᱩᱫᱤ ᱟᱵᱚ ᱟᱹᱫᱤᱵᱟᱹᱥᱤ ᱪᱮᱛᱟᱱ ᱨᱮ ᱢᱮᱫ ᱮ ᱱᱚᱡᱚᱨᱮ ᱰᱟᱞᱟᱣᱟ, ᱛᱟᱦᱚᱞᱮ ᱚᱱᱟ ᱠᱟᱹᱢᱤ ᱨᱮᱫᱚ ᱟᱵᱚ ᱫᱚ ᱟᱹᱫᱤᱵᱟᱹᱥᱤ ᱜᱮᱵᱚᱱ ᱜᱚᱲᱚ ᱟᱠᱚ ᱢᱟ᱾ ᱛᱚ ᱡᱟᱦᱟᱸ ᱛᱤᱱᱟᱹᱜ ᱯᱮ ᱪᱟᱹᱠᱨᱤ ᱠᱟᱱ ᱛᱟᱵᱚᱣᱟ, ᱱᱤᱭᱟᱹ ᱴᱩᱠᱩᱧ ᱢᱮᱛᱟ ᱯᱮ ᱛᱟᱵᱚᱣᱟ ᱡᱮ ᱟᱯᱮ ᱫᱚ ᱥᱚᱨᱠᱟᱨᱟᱜ ᱯᱷᱟᱭᱫᱟ ᱞᱩᱴᱟᱹᱣ ᱯᱮ, ᱠᱤᱱᱛᱩ ᱥᱚᱨᱠᱟᱨ ᱟᱵᱚᱣᱟᱜ ᱯᱷᱟᱭᱫᱟ ᱟᱞᱚᱭ ᱞᱩᱴᱟᱹᱣ ᱫᱟᱲᱮᱭᱟᱜ ᱢᱟ᱾ ᱟᱵᱚ ᱥᱟᱱᱛᱟᱲ ᱥᱟᱱᱛᱟᱲ ᱵᱷᱤᱛᱤᱨ ᱨᱮ ᱟᱞᱚᱵᱚᱱ ᱱᱮᱭᱟᱣ ᱠᱷᱟᱹᱯᱟᱹᱨᱤᱜ ᱢᱟ, ᱟᱞᱚᱵᱚᱱ ᱛᱟᱯᱟᱢ ᱢᱟ᱾ ᱟᱨ ᱡᱟᱦᱟᱸ ᱞᱮᱠᱟᱱᱟᱜ ᱨᱤᱯᱳᱨᱴᱟᱨ ᱠᱚ ᱢᱮᱱᱟᱜ ᱠᱚ ᱛᱟᱵᱚᱣᱟ, ᱩᱱᱠᱩ ᱪᱮᱛᱟᱱ ᱨᱮ ᱱᱚᱝᱠᱟ ᱵᱮᱵᱟᱹᱲᱤᱡ ᱟᱞᱚᱵᱚᱱ ᱠᱟᱹᱢᱤ ᱢᱟ᱾ ᱟᱵᱚ ᱥᱟᱱᱛᱟᱲ ᱜᱮ ᱜᱩᱸᱰᱟᱹ ᱟᱞᱚᱵᱚᱱ ᱵᱮᱱᱟᱜ ᱢᱟ, ᱟᱵᱚ ᱥᱟᱱᱛᱟᱲ ᱜᱩᱸᱰᱟᱹ ᱜᱮ ᱟᱵᱚ ᱥᱟᱱᱛᱟᱲ ᱪᱮᱛᱟᱱ ᱨᱮ ᱟᱞᱚᱵᱚᱱ ᱱᱟᱦᱟᱪᱟᱨ ᱢᱟ, ᱦᱮᱸ ᱪᱮ? ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾